ᱱᱚᱣᱟ ᱡᱟᱦᱟᱸ ᱵᱷᱤᱰᱤᱭᱳ ᱯᱮ ᱧᱮᱞ ᱮᱫᱟ, ᱱᱚᱣᱟ ᱫᱚ ᱠᱟᱹᱡ ᱞᱟᱦᱟ ᱨᱮᱭᱟᱜ ᱵᱷᱤᱰᱤᱭᱳ ᱠᱟᱱ ᱛᱟᱦᱮᱱᱟ᱾ ᱛᱚ ᱠᱤ ᱤᱧ ᱵᱟᱹᱧ ᱟᱲᱟᱜ ᱞᱮᱫ ᱛᱟᱦᱮᱱᱟ, ᱯᱩᱴᱠᱟᱹ ᱦᱟᱞᱟᱝ ᱞᱟᱦᱟ ᱨᱮᱭᱟᱜ ᱵᱷᱤᱰᱤᱭᱳ ᱠᱟᱱ ᱛᱟᱦᱮᱱᱟ᱾ ᱟᱹᱰᱤ ᱦᱚᱲ ᱯᱮ ᱠᱩᱞᱤᱧᱟ ᱠᱤ ᱱᱩᱭ ᱠᱟᱱᱟᱭ ᱚᱠᱚᱭ? ᱪᱮᱫ ᱛᱟᱢ ᱧᱩᱛᱩᱢ? ᱱᱤᱥᱟ ᱴᱩᱰᱩ᱾ ᱱᱤᱥᱟ ᱴᱩᱰᱩ, ᱱᱩᱭ ᱫᱚ ᱠᱟᱱᱟᱭ ᱱᱤᱥᱟ ᱴᱩᱰᱩ᱾ ᱟᱨ ᱟᱹᱰᱤ ᱦᱚᱲᱟᱜ ᱥᱟᱣᱟᱞ ᱠᱟᱱᱟ ᱠᱤ ᱱᱩᱭᱟᱜ ᱛᱤ ᱪᱤᱠᱟᱹᱛᱮ ᱚᱱᱠᱟ ᱟᱠᱟᱱᱟ᱾ ᱡᱚᱛᱚ ᱦᱚᱲᱤᱧ ᱢᱮᱛᱟ ᱯᱮ ᱛᱟᱵᱚᱱᱟ ᱠᱤ ᱱᱩᱭ ᱫᱚ ᱱᱤᱥᱟ ᱴᱩᱰᱩ ᱠᱟᱱᱟᱭ ᱟᱨ ᱱᱩᱭ ᱫᱚ ᱤᱧ ᱢᱟᱢᱟᱭᱤᱡ ᱜᱤᱫᱽᱨᱟᱹ ᱠᱟᱱᱟᱭ᱾ ᱡᱚᱱᱢᱚ ᱠᱷᱚᱱ ᱜᱮ ᱚᱱᱠᱟᱱᱟ, ᱚᱱᱟ ᱠᱷᱟᱹᱛᱤᱨ ᱜᱮ᱾ ᱟᱨ ᱵᱟᱫ ᱵᱟᱹᱠᱤ ᱡᱚᱛᱚ ᱱᱟᱯᱟᱭ ᱜᱮᱭᱟ᱾ ᱟᱨ ᱟᱹᱰᱤ ᱪᱮᱦᱨᱟ ᱜᱮ ᱢᱮᱱᱟᱭᱟ ᱱᱩᱭ ᱦᱚᱸ, ᱟᱹᱰᱤ ᱪᱮᱦᱨᱟ ᱜᱤᱫᱽᱨᱟᱹ ᱠᱟᱱᱟᱭ᱾ ᱠᱟᱹᱡ ᱡᱟᱹᱨᱤ ᱧᱚᱜᱟᱭ᱾ ᱡᱟᱹᱨᱤ ᱜᱮᱭᱟᱢ ᱥᱮ ᱫᱚᱢᱮ? ᱪᱮᱫ ᱠᱷᱟᱹᱛᱤᱨ? ᱚᱱᱟ ᱠᱷᱟᱹᱛᱤᱨ᱾ ᱪᱮᱫ? ᱦᱮᱸ? ᱪᱤᱠᱟᱹᱭᱟ? ᱫᱟᱬᱟ ᱵᱟᱲᱟᱭ ᱫᱟᱹᱧ᱾ ᱳ, ᱫᱟᱬᱟ ᱵᱟᱲᱟᱭ ᱫᱟᱭ᱾ ᱦᱳᱭ, ᱱᱩᱭ ᱫᱚ ᱫᱚᱢᱮ ᱜᱮ ᱫᱟᱬᱟ ᱵᱟᱲᱟᱭᱟ᱾ ᱦᱚᱞᱟ ᱢᱟᱦᱫᱮᱨ ᱠᱷᱚᱱ ᱩᱱᱟᱹᱜ ᱵᱮᱥᱤ ᱫᱚ ᱵᱟᱭ ᱫᱟᱬᱟᱭᱮᱫᱟ, ᱵᱟᱠᱷᱟᱱ ᱱᱩᱭ ᱫᱚ ᱟᱹᱰᱤ ᱡᱟᱹᱥᱛᱤ ᱜᱮ ᱫᱟᱬᱟ ᱵᱟᱲᱟᱭᱟ᱾ ᱟᱨ ᱪᱮᱫ ᱞᱮᱠᱟ ᱢᱮᱱᱟᱢᱟ? ᱵᱮᱥ ᱜᱮ᱾ ᱵᱮᱥ ᱜᱮ᱾ ᱡᱚᱛᱚ ᱦᱚᱲ ᱢᱮᱛᱟ ᱠᱚ ᱢᱮ ᱦᱟᱭ᱾ ᱦᱟᱭ᱾ ᱵᱮᱥ ᱴᱷᱤᱠ, ᱦᱟᱭ᱾ ᱦᱟᱭ᱾ You'll see the difference now if we change it. Idli ᱵᱮᱱᱟᱣ ᱪᱚᱠᱠᱚᱨ ᱨᱮ ᱤᱧ 5 ᱵᱟᱡᱮ ᱫᱚ ᱵᱟᱝᱜᱮ, ᱦᱳᱭ, 5 ᱵᱟᱡᱮ ᱜᱤᱧ ᱵᱮᱨᱮᱫ ᱞᱮᱱ ᱛᱟᱦᱮᱱᱟ᱾ ᱚᱱᱟ ᱦᱚᱛᱮᱡ ᱛᱮ ᱛᱮᱦᱮᱧᱟᱜ ᱡᱟᱦᱟᱸ ᱵᱮᱲᱟ ᱨᱟᱠᱟᱵ ᱥᱤᱱ ᱯᱮ ᱧᱮᱞ ᱠᱮᱜᱼᱟ, ᱞᱮᱠᱤᱱ ᱛᱮᱦᱮᱧ ᱦᱚᱸ ᱤᱰᱞᱤ ᱨᱮᱭᱟᱜ ᱵᱷᱤᱰᱤᱭᱳ ᱵᱟᱹᱧ ᱵᱮᱱᱟᱣ ᱛᱟᱦᱮᱱᱟ᱾ ᱚᱱᱟ ᱨᱮᱭᱟᱜ ᱠᱟᱨᱚᱱ ᱫᱚ ᱦᱩᱭᱩᱜ ᱠᱟᱱᱟ ᱠᱤ ᱱᱤᱛᱚᱜ ᱢᱟᱢᱟ ᱚᱲᱟᱜ ᱠᱷᱚᱱ ᱠᱚ ᱯᱷᱳᱱ ᱞᱮᱫ ᱛᱟᱦᱮᱱᱟ, ᱪᱤᱠᱟᱹᱛᱮ ᱩᱱᱠᱩᱣᱟᱜ ᱜᱟᱹᱰᱤ ᱜᱮ ᱢᱮᱱᱟᱜᱼᱟ ᱱᱚᱰᱮ ᱫᱚ, ᱟᱨ ᱟᱹᱰᱤ ᱫᱤᱱ ᱠᱷᱚᱱ ᱜᱮ ᱤᱧ ᱜᱤᱧ ᱞᱟᱜᱟᱭᱮᱫ ᱛᱟᱦᱮᱱᱟ᱾ ᱠᱟᱨᱚᱱ ᱫᱚ ᱚᱱᱟ ᱠᱟᱱᱟ ᱠᱤ ᱩᱱᱠᱩ ᱞᱟᱹᱜᱤᱫ ᱦᱩᱲᱩ ᱟᱹᱜᱩ ᱦᱩᱭᱩᱜᱼᱟ, ᱛᱚ ᱚᱱᱟ ᱞᱟᱹᱜᱤᱫ ᱛᱮ ᱪᱟᱞᱟᱣ ᱦᱩᱭᱩᱜᱼᱟ, ᱟᱨ ᱪᱟᱞᱟᱣ ᱞᱮᱠᱷᱟᱱ ᱫᱚ ᱱᱚᱰᱮᱱᱟᱜ ᱵᱷᱤᱰᱤᱭᱳ ᱵᱮᱱᱟᱣ ᱵᱟᱝ ᱜᱟᱱᱚᱜᱼᱟ᱾ ᱟᱨ ᱢᱤᱫ ᱫᱤᱱ ᱡᱟᱦᱟᱸ ᱛᱤᱥ ᱜᱮ, ᱞᱮᱠᱤᱱ ᱤᱧ ᱵᱮᱱᱟᱣ ᱠᱟᱛᱮᱧ ᱫᱮᱠᱷᱟᱣ ᱟᱯᱮ ᱛᱟᱵᱚᱱᱟ ᱦᱟᱸᱜ᱾ ᱚᱱᱠᱟ ᱚᱱᱠᱟ ᱜᱮ ᱥᱤᱪᱩᱭᱮᱥᱚᱱ ᱦᱤᱡᱩᱜ ᱠᱟᱱᱟ, ᱪᱮᱫ ᱯᱮ ᱪᱤᱠᱟᱹ ᱫᱟᱲᱮᱭᱟᱜᱼᱟ? ᱱᱤᱛᱚᱜ ᱥᱮᱛᱟᱜ ᱜᱮ ᱪᱟᱞᱟᱣ ᱦᱩᱭᱩᱜᱼᱟ, ᱪᱤᱠᱟᱹᱛᱮ ᱩᱱᱠᱩ ᱦᱮᱡ ᱠᱟᱛᱮ ᱠᱚ ᱛᱚᱞᱟᱭᱟ ᱦᱟᱸᱜ, ᱛᱚ ᱚᱱᱮ ᱚᱱᱟ ᱠᱷᱟᱹᱛᱤᱨ ᱜᱮ ᱯᱨᱚᱵᱞᱮᱢ ᱫᱚ ᱦᱩᱭᱱᱟ᱾ ᱵᱟᱫ ᱵᱟᱹᱠᱤ ᱱᱟᱯᱟᱭ ᱜᱮ, ᱞᱮᱠᱤᱱ ᱵᱞᱚᱜ ᱫᱚ ᱰᱮᱞᱤ ᱯᱮ ᱧᱮᱞᱟ, ᱚᱱᱟ ᱫᱚ ᱜᱮᱨᱮᱱᱴᱤ᱾ ᱟᱨ ᱱᱚᱛᱮ ᱨᱮ ᱛᱮᱦᱮᱧ ᱫᱚ ᱛᱟᱝ ᱦᱟᱺᱰᱤ ᱦᱟᱴ ᱤᱫᱤ ᱞᱟᱹᱜᱤᱫ᱾ ᱛᱮᱦᱮᱧ ᱫᱚ ᱢᱚᱝᱜᱚᱞᱵᱟᱨ ᱠᱟᱱᱟ᱾ ᱤᱧ ᱵᱚᱲᱚ ᱫᱚ ᱦᱟᱨᱮᱠ ᱢᱚᱝᱜᱚᱞᱵᱟᱨ ᱠᱮ ᱢᱚᱝᱜᱚᱞᱵᱟᱨ ᱦᱟᱴᱮ ᱪᱟᱞᱟᱜᱼᱟ ᱨᱟᱱᱩ, ᱟᱨ ᱱᱤᱭᱟᱹ ᱫᱷᱟᱣ ᱫᱚ ᱱᱚᱝᱠᱟ ᱦᱟᱺᱰᱤ ᱤᱫᱤᱭᱮᱫᱟᱭ᱾ ᱢᱟᱥᱮ ᱵᱟᱠᱷᱟᱱ ᱢᱮᱱᱫᱟᱹᱧ ᱪᱟᱠᱷᱟ ᱧᱚᱜ ᱢᱮ, ᱪᱮᱫ ᱞᱮᱠᱟ ᱥᱤᱵᱤᱞᱟ ᱥᱮ ᱵᱟᱝ? ᱥᱤᱵᱤᱞᱟ ᱫᱚᱢᱮ᱾ ᱛᱚᱵᱮ ᱛᱚ ᱴᱷᱤᱠ ᱜᱮᱭᱟ᱾ ᱪᱟᱠᱷᱟ ᱞᱮᱫ ᱫᱚᱧ᱾ ᱚ ᱦᱚᱸ᱾ ᱪᱟᱞᱟᱜ ᱦᱩᱭᱩᱜᱼᱟ᱾ ᱟᱨ ᱛᱮᱦᱮᱧ ᱢᱤᱫᱴᱮᱡ ᱥᱤᱱ ᱫᱮᱠᱷᱟᱣ ᱟᱯᱮ ᱠᱟᱱ ᱛᱟᱵᱚᱱᱟ᱾ ᱱᱚᱛᱮ ᱨᱮ ᱱᱩᱭ ᱥᱩᱠᱨᱤ ᱦᱟᱺᱰᱤ ᱠᱚ ᱮᱢ ᱠᱟᱫᱮᱭᱟ ᱛᱮᱦᱮᱧ ᱫᱚ, ᱢᱟᱱᱮ ᱵᱮᱥ ᱴᱷᱤᱠᱮ ᱵᱩᱞᱩᱜᱼᱟ ᱦᱟᱸᱜ, ᱧᱮᱞ ᱯᱮ᱾ ᱧᱮᱞ ᱯᱮ, ᱦᱟᱺᱰᱤ ᱧᱮᱞ ᱯᱮ, ᱟᱨ ᱯᱩᱨᱟᱹ ᱡᱚᱢ ᱡᱚᱢᱟᱜ ᱠᱟᱱᱟ᱾ ᱳᱭ, ᱩᱴ! ᱵᱮᱨᱮᱫ, ᱟᱹᱰᱤ ᱥᱟᱺᱜᱤᱧ ᱮᱢ ᱡᱟᱹᱯᱤᱫ ᱠᱟᱫᱟ, ᱦᱮᱸ? ᱦᱚᱞᱟ ᱠᱷᱟᱱ ᱫᱚ ᱫᱟᱬᱟᱱᱟ ᱠᱷᱟᱹᱞᱤ ᱦᱟᱸᱜ᱾ ᱵᱮᱨᱮᱫ ᱢᱮ, ᱵᱮᱨᱮᱫ ᱢᱮ᱾ ᱪᱤᱠᱟᱹᱜ ᱠᱟᱱᱟ, ᱦᱮᱸ? ᱟᱨ ᱫᱚᱢᱮ ᱜᱷᱟᱹᱲᱤᱡ ᱡᱟᱹᱯᱤᱫ ᱮᱫ ᱫᱚᱢ? ᱦᱮᱸ? ᱫᱚᱢᱮ ᱜᱷᱟᱹᱲᱤᱡ ᱡᱟᱹᱯᱤᱫ ᱮᱫ ᱫᱚᱢ? ᱪᱮᱫ ᱠᱷᱟᱹᱛᱤᱨ ᱚᱱᱠᱟ ᱫᱚᱢ ᱡᱟᱹᱯᱤᱫᱟ? ᱫᱚᱢᱮ ᱫᱟᱬᱟᱭ ᱠᱟᱱᱟᱢ ᱥᱮ? ᱫᱚᱢᱮ ᱫᱟᱬᱟᱭ ᱫᱟᱢ ᱥᱮ? ᱡᱟ, ᱪᱚ, ᱪᱚ, ᱦᱤᱡᱩᱜ ᱢᱮ᱾ ᱦᱟᱭ ᱠᱚ ᱛᱟᱞᱟᱝ ᱢᱮ, ᱦᱟᱭ ᱠᱚ ᱛᱟᱞᱟᱝ ᱢᱮ᱾ ᱦᱮᱸ, ᱴᱷᱤᱠ, ᱴᱷᱤᱠ᱾ ᱢᱟᱱᱥᱩᱸᱰᱤᱭᱟᱹ ᱨᱮ ᱢᱮᱱᱟᱜ ᱦᱩᱭᱟ ᱟᱨ ᱱᱚᱣᱟ ᱵᱮᱰ ᱟᱹᱰᱤ ᱡᱳᱨ ᱞᱤᱧ ᱠᱩᱥᱤᱭᱟᱜᱼᱟ, ᱚᱱᱟ ᱛᱮᱞᱤᱧ ᱦᱟᱛᱟᱣ ᱩᱛᱟᱹᱨ ᱠᱮᱜᱼᱟ᱾ ᱥᱚᱥᱛᱟ᱾ ᱣᱮᱴ ᱦᱚᱸ ᱱᱟᱯᱟᱭᱟ, ᱫᱟᱢ ᱦᱚᱸ ᱱᱟᱯᱟᱭᱟ᱾ ᱦᱳᱭ᱾ ᱟᱹᱰᱤ ᱫᱤᱱ ᱯᱚᱨ ᱤᱧ ᱟᱨ ᱵᱷᱤᱢ ᱛᱟᱹᱞᱤᱧ ᱢᱮᱱᱟᱜ ᱞᱤᱧᱟ ᱱᱚᱛᱮ ᱨᱮ᱾ ᱟᱨ ᱛᱮᱦᱮᱧ ᱥᱟᱶᱛᱮ ᱞᱤᱧ ᱡᱚᱢ ᱞᱮᱫᱟ ᱟᱹᱰᱤ ᱫᱤᱱ ᱯᱚᱨᱮ ᱨᱮ᱾ ᱱᱚᱝᱠᱟ ᱢᱚᱛᱞᱚᱵ ᱠᱤ ᱱᱩᱭ ᱦᱚᱸ ᱯᱷᱤᱨ ᱚᱲᱟᱜ ᱨᱮᱜᱮ ᱵᱤᱡᱤ ᱮᱱᱟᱭ, ᱤᱧ ᱦᱚᱸ ᱯᱷᱤᱨ ᱤᱧᱟᱹᱜ ᱠᱟᱹᱢᱤ ᱨᱮ ᱚᱱᱠᱟ ᱜᱮ᱾ ᱰᱮᱞᱤ ᱞᱮ ᱧᱟᱯᱟᱢ ᱛᱟᱦᱮᱱᱟ, ᱞᱮᱠᱤᱱ ᱱᱚᱝᱠᱟ ᱫᱟᱬᱟ ᱵᱟᱲᱟ ᱦᱮᱡ ᱠᱟᱛᱮ ᱫᱚ ᱡᱚᱢ ᱵᱟᱲᱟ ᱠᱚᱫᱚ ᱵᱟᱝ ᱦᱩᱭ ᱠᱟᱱ ᱛᱟᱦᱮᱱᱟ᱾ ᱟᱹᱰᱤ ᱫᱤᱱ ᱯᱚᱨᱮ ᱧᱟᱯᱟᱢ ᱦᱩᱭ ᱠᱟᱱᱟ᱾ ᱟᱹᱰᱤ ᱫᱤᱱ ᱯᱚᱨᱮ ᱧᱟᱯᱟᱢ ᱦᱩᱭ ᱠᱟᱱᱟ᱾ ᱡᱟᱦᱟᱸᱭ ᱠᱚ ᱟᱹᱰᱤ ᱞᱟᱦᱟ ᱠᱷᱚᱱ ᱵᱷᱤᱰᱤᱭᱳ ᱯᱮ ᱧᱮᱞ ᱛᱟᱦᱮᱱᱟ, ᱩᱱᱤ ᱫᱚᱯᱮ ᱪᱤᱱᱦᱟᱹᱣᱮᱭᱟ, ᱱᱩᱭ ᱫᱚ ᱵᱮᱥ ᱴᱷᱤᱠ᱾ ᱟᱨ ᱡᱟᱦᱟᱸᱭ ᱱᱮᱛᱟᱨ ᱯᱮ ᱧᱮᱞ ᱮᱫᱟ, ᱩᱱᱠᱩ ᱫᱚ ᱢᱮᱵᱤ ᱵᱟᱯᱮ ᱪᱤᱱᱦᱟᱹᱣ ᱫᱟᱲᱮᱭᱟᱭᱟ᱾ ᱡᱟᱦᱟᱸᱭ ᱠᱚ ᱵᱟᱯᱮ ᱪᱤᱱᱦᱟᱹᱣ ᱠᱷᱟᱱ, ᱱᱩᱭ ᱞᱟᱹᱭ ᱟᱯᱮ ᱠᱟᱱ ᱛᱟᱵᱚᱱᱟ ᱠᱤ ᱱᱩᱭ ᱫᱚ ᱟᱹᱞᱤᱧ ᱜᱤᱫᱽᱨᱟᱹ ᱠᱷᱚᱱ ᱟᱹᱰᱤ ᱵᱷᱟᱹᱜᱤ ᱜᱟᱛᱮ ᱞᱤᱧ ᱛᱟᱦᱮᱸ ᱠᱟᱱ ᱛᱟᱦᱮᱱᱟ, ᱱᱤᱛᱚᱜ ᱢᱮᱱᱟᱜ ᱞᱤᱧ ᱜᱮᱭᱟ ᱚᱱᱠᱟ ᱜᱮ᱾ ᱟᱨ ᱢᱟᱱᱮ ᱡᱚᱠᱷᱚᱱ ᱟᱱᱰᱟᱨᱯᱮᱴ ᱦᱚᱸ ᱵᱟᱞᱮ ᱦᱚᱨᱚᱜ ᱠᱟᱱᱟ, ᱩᱱ ᱠᱷᱚᱱ ᱜᱟᱛᱮ ᱢᱮᱱᱟᱜ ᱞᱤᱧᱟ᱾ ᱦᱚᱸ ᱥᱮ ᱵᱟᱝ, ᱞᱟᱹᱭ ᱢᱮ? ᱦᱮᱸ᱾ ᱠᱷᱮᱞ ᱨᱮᱦᱚᱸ ᱫᱚᱦᱚᱭ ᱢᱮ ᱵᱟ᱾ ᱦᱮᱸ᱾ ᱦᱟᱺᱰᱤ ᱠᱚ ᱟᱹᱠᱷᱨᱤᱧᱚᱜᱼᱟ᱾ ᱵᱟᱹᱫᱽ ᱞᱮ ᱪᱟᱞᱟᱜ ᱠᱟᱱᱟ ᱱᱤᱛᱚᱜ ᱫᱚ ᱟᱹᱰᱤ ᱨᱟᱹᱥᱠᱟᱹ ᱜᱮ᱾ ᱱᱚᱛᱮ ᱨᱮ ᱤᱧ ᱵᱩᱰᱷᱤ ᱢᱮᱱᱟᱭᱟ, ᱵᱟᱭ ᱧᱮᱞ ᱴᱷᱤᱠᱟᱹᱜ ᱠᱟᱱᱟ ᱦᱟᱯᱮ᱾ ᱛᱤᱱᱟᱹᱜ ᱪᱮᱦᱨᱟ ᱵᱩᱰᱷᱤ ᱠᱟᱱᱟᱢ᱾ ᱥᱟᱨ ᱞᱟᱹᱭ ᱛᱚᱨᱟ ᱯᱟᱹᱪᱷᱞᱟᱹ ᱨᱮ ᱫᱩᱲᱩᱵ ᱢᱮ᱾ ᱦᱳᱭ, ᱚᱸᱰᱮ ᱫᱚ ᱱᱚᱣᱟ ᱥᱟᱨ ᱢᱮᱱᱟᱜ ᱫᱚ, ᱤᱭᱟᱹ ᱦᱩᱲᱩ ᱢᱮᱱᱟᱜ ᱫᱚ, ᱱᱚᱣᱟ ᱜᱮ ᱡᱚᱛᱚ ᱠᱷᱚᱱ ᱵᱷᱟᱹᱜᱤᱭᱟ᱾ ᱦᱳᱭ ᱛᱚ, ᱵᱷᱟᱜᱮ ᱜᱮ᱾ ᱟᱹᱪᱩᱨ ᱞᱮᱢ ᱥᱮ᱾ ᱵᱷᱟᱞᱩ, ᱵᱷᱟᱞᱩ, ᱩᱱᱤ ᱵᱷᱟᱞᱩ᱾ ᱮᱭ, ᱪᱤᱠᱟᱹᱭ ᱢᱮ᱾ ᱚᱠᱟᱨᱮ ᱠᱩᱫ ᱫᱚ ᱢᱮᱱᱟᱜ ᱛᱮ? ᱚ, ᱦᱟᱱᱮ ᱦᱟᱸᱰᱮ ᱵᱟᱝ? ᱟᱫᱚ ᱵᱟᱝ ᱥᱮ ᱵᱟᱝ? ᱵᱮᱥ ᱜᱮᱭᱟ᱾ ᱪᱚ, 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 ᱠᱩᱫ ᱡᱚᱢ ᱦᱚᱪᱚ ᱢᱮ᱾ ᱱᱚᱝᱠᱟ ᱛᱮ, ᱱᱚᱝᱠᱟ ᱛᱮ, ᱱᱚᱝᱠᱟ ᱛᱮ, ᱥᱚᱡᱷᱮ᱾ ᱪᱚ, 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 ᱪᱚ᱾ ᱠᱩᱫ ᱫᱚ ᱵᱤᱨᱟᱴ ᱢᱮᱱᱟᱜᱼᱟ ᱵᱮ, ᱞᱮᱠᱤᱱ ᱫᱮᱡ ᱦᱩᱭᱩᱜᱼᱟ ᱚᱱᱟ ᱞᱟᱹᱜᱤᱫ ᱛᱮᱫᱚ᱾ ᱢᱟ, ᱟᱞᱟᱝ ᱚᱠᱟ ᱦᱚᱸ ᱵᱟᱞᱟᱝ ᱫᱮᱡ ᱫᱟᱲᱮᱭᱟᱜᱼᱟ᱾ ᱦᱟᱞᱟᱝ ᱛᱟᱞᱟᱝ ᱢᱮ᱾ ᱟᱫᱚ ᱵᱮᱥᱟᱜ ᱦᱚᱸ ᱵᱟᱹᱱᱩᱜᱼᱟ ᱚᱛ ᱨᱮᱫᱚ᱾ ᱭᱟ, ᱫᱮᱡ ᱵᱟᱹᱧ ᱫᱟᱲᱮᱭᱟᱜ ᱫᱚ᱾ ᱢᱟᱥᱮ ᱟᱢ ᱫᱮᱡᱚᱜ ᱛᱟᱞᱟᱝ ᱢᱮ ᱛᱚᱵᱮ᱾ ᱟᱢ ᱫᱮᱡᱚᱜ ᱛᱟᱞᱟᱝ ᱢᱮ ᱛᱚᱵᱮ᱾ ᱱᱮ, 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 ᱱᱮ᱾ ᱚᱱᱟ ᱫᱚ ᱢᱤᱫᱴᱮᱱ ᱡᱚᱢ᱾ ᱵᱷᱟᱹᱞᱩ, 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 ᱵᱷᱟᱹᱞᱩ᱾ ᱱᱩᱭ ᱵᱚᱰᱤᱜᱟᱨᱰ ᱠᱟᱱ ᱛᱟᱹᱞᱤᱧᱟ᱾ ᱞᱮᱠᱟ ᱠᱷᱟᱱᱮ ᱦᱟᱸᱜ ᱟᱫᱚ ᱦᱟᱸᱜ ᱫᱟᱢᱤ ᱧᱚᱜ ᱵᱩᱡᱷᱟᱹᱜ ᱠᱟᱱᱟ᱾ ᱯᱟᱞᱮ ᱪᱮᱨᱦᱟ ᱧᱚᱜ ᱜᱮᱭᱟ ᱵᱷᱤᱛᱤᱨ ᱨᱮ᱾ ᱱᱚᱜᱼᱚᱭ ᱮᱱᱛᱮ ᱜᱚᱡ ᱠᱚ ᱢᱮᱱᱟᱜ ᱜᱮᱭᱟ ᱱᱚᱜᱼᱚᱭ᱾ ᱦᱳᱭ᱾ ᱱᱚᱣᱟ ᱠᱤ ᱟᱨ ᱞᱮᱠᱤᱱ ᱱᱚᱣᱟ ᱜᱮ ᱡᱚᱛᱚ ᱠᱷᱚᱱ ᱵᱷᱟᱹᱜᱤᱭᱟ᱾ ᱦᱳᱭ ᱛᱚ, ᱵᱷᱟᱹᱜᱤ ᱨᱮᱦᱚᱸ ᱩᱱᱤ ᱫᱚ ᱟᱫᱚ ᱱᱮᱛᱟᱨ ᱵᱷᱟᱹᱜᱤ ᱧᱮᱞ ᱛᱮᱜᱮ ᱦᱟᱛᱟᱣ ᱠᱮᱫ ᱤᱧ ᱢᱟ᱾ ᱡᱚᱛᱚ ᱜᱮ ᱱᱚᱝᱠᱟᱱᱟᱜ ᱠᱚ ᱟᱹᱜᱩ ᱠᱟᱜᱼᱟ, ᱱᱚᱣᱟ ᱜᱮᱠᱚ ᱟᱹᱜᱩ ᱠᱟᱜᱼᱟ᱾ ᱡᱚᱛᱚ ᱦᱚᱲ ᱜᱮ᱾ Tomorrow. ᱱᱚᱣᱟ ᱫᱚ ᱚᱱᱟ ᱫᱚᱥᱟᱨ ᱢᱟᱦᱟ ᱠᱟᱱᱟ ᱟᱨ ᱛᱮᱦᱮᱧ ᱧᱤᱫᱟᱹ ᱫᱚ ᱟᱹᱰᱤ ᱡᱟᱹᱥᱛᱤ ᱜᱮ ᱫᱟᱜ ᱠᱮᱜᱼᱟ ᱱᱚᱛᱮ᱾ ᱚᱱᱟ ᱟᱨ ᱦᱚᱞᱟ ᱢᱟ ᱠᱨᱤᱠᱮᱴ ᱯᱞᱮᱱᱤᱝ ᱠᱷᱟᱹᱛᱤᱨ ᱛᱮ ᱚᱱᱠᱟ ᱵᱞᱚᱜ ᱦᱚᱸ ᱵᱟᱝ ᱵᱮᱱᱟᱣ ᱞᱮᱱᱟ ᱤᱱᱟᱹ ᱯᱚᱨᱮ ᱫᱚ᱾ ᱟᱨ ᱞᱟᱦᱟ ᱫᱚᱧ ᱵᱮᱱᱟᱣᱮᱫ ᱛᱟᱦᱮᱱᱟ, ᱤᱱᱟᱹ ᱯᱚᱨᱮ ᱫᱚ ᱴᱩᱨᱱᱟᱢᱮᱱᱴ ᱫᱚᱦᱚ ᱦᱩᱭ ᱞᱮᱱ ᱛᱟᱦᱮᱱᱟ ᱢᱤᱫᱴᱟᱝ ᱪᱷᱳᱴᱟ ᱠᱷᱟᱴᱟ, ᱛᱚ ᱚᱸᱰᱮ ᱜᱮ ᱟᱢᱯᱟᱭᱟᱨᱤᱝ ᱨᱮ ᱛᱟᱦᱮᱸ ᱦᱩᱭ ᱞᱮᱱ ᱛᱟᱦᱮᱱᱟ᱾ ᱛᱚ ᱚᱱᱟ ᱠᱷᱟᱹᱛᱤᱨ ᱛᱮ ᱛᱟᱨᱟᱥᱤᱧ ᱫᱷᱟᱹᱨᱤᱡ ᱵᱞᱚᱜ ᱵᱟᱝ ᱵᱮᱱᱟᱣ ᱞᱮᱱᱟ, ᱯᱷᱤᱨ ᱛᱟᱨᱟᱥᱤᱧ ᱫᱚᱢᱮ ᱟᱹᱲᱥᱟᱹ ᱜᱮ ᱵᱩᱡᱷᱟᱹᱣ ᱮᱱᱟ᱾ ᱥᱤᱫᱷᱟᱹ ᱚᱲᱟᱜ ᱦᱮᱡ ᱦᱩᱭᱱᱟ ᱟᱹᱭᱩᱵ ᱟᱹᱭᱩᱵ, ᱟᱨ ᱧᱤᱫᱟᱹ ᱠᱟᱨᱮᱱᱴ ᱦᱚᱸ ᱵᱟᱝ ᱛᱟᱦᱮᱸ ᱠᱟᱱᱟ ᱵᱷᱟᱜᱮ ᱴᱷᱤᱠ ᱪᱮᱦᱨᱟ, ᱛᱚ ᱚᱱᱟ ᱠᱷᱟᱹᱛᱤᱨ ᱛᱮ ᱵᱞᱚᱜ ᱵᱟᱹᱧ ᱵᱮᱱᱟᱣ ᱞᱮᱜᱼᱟ᱾ ᱟᱨ ᱧᱤᱫᱟᱹ ᱢᱟ ᱵᱚᱦᱩᱛ ᱡᱟᱹᱥᱛᱤ ᱜᱮ ᱫᱟᱜ ᱠᱮᱜᱼᱟ, ᱛᱚ ᱚᱱᱟ ᱛᱮᱦᱮᱧ ᱱᱚᱣᱟ ᱫᱚᱥᱟᱨ ᱢᱟᱦᱟ ᱠᱟᱱᱟ᱾ ᱛᱚ ᱧᱮᱞ ᱫᱟᱹᱧ ᱠᱤ ᱵᱷᱤᱰᱤᱭᱳ ᱵᱟᱹᱧ ᱮᱰᱤᱴᱤᱝ ᱠᱟᱜᱼᱟ ᱭᱟ ᱯᱷᱤᱨ ᱵᱟᱹᱧ ᱠᱚᱢᱯᱞᱤᱴ ᱠᱟᱜ ᱛᱟᱦᱮᱱᱟ᱾ ᱛᱚ ᱟᱨ ᱱᱤᱛᱚᱜ ᱰᱟᱹᱦᱤ ᱥᱮᱱ ᱦᱤᱡᱩᱜ ᱦᱩᱭ ᱠᱟᱱ ᱛᱟᱦᱮᱱᱟ, ᱵᱟᱲᱟᱭ ᱜᱮᱭᱟ ᱯᱮ ᱠᱤ ᱤᱧ ᱥᱮᱛᱟᱜ ᱥᱮᱛᱟᱜ ᱰᱟᱹᱦᱤ ᱥᱮᱱ ᱤᱧ ᱦᱤᱡᱩᱜᱼᱟ ᱵᱷᱤᱰᱤᱭᱳ ᱟᱯᱞᱳᱰᱤᱝ ᱞᱟᱹᱜᱤᱫ ᱛᱮ᱾ ᱟᱨ ᱚᱱᱟ ᱠᱚᱨᱮᱱᱟᱜ ᱠᱟᱹᱢᱤ ᱫᱚ ᱡᱚᱛᱚ ᱠᱚᱢᱯᱞᱤᱴ ᱠᱟᱱᱟ, ᱟᱯᱮ ᱯᱮ ᱧᱮᱞ ᱧᱟᱢᱟ 8:30 ᱵᱟᱡᱮ, ᱡᱚ ᱚᱞᱨᱮᱰᱤ ᱯᱮ ᱧᱮᱞ ᱟᱠᱟᱜᱼᱟ᱾ ᱛᱚ ᱡᱟᱦᱟᱸᱭ ᱠᱚ ᱵᱟᱯᱮ ᱵᱟᱲᱟᱭᱟ, ᱱᱤᱛᱚᱜ ᱫᱷᱟᱹᱨᱤᱡ ᱡᱟᱦᱟᱸᱭ ᱠᱚ ᱵᱟᱯᱮ ᱵᱟᱲᱟᱭᱟ ᱠᱤ 8:30 ᱵᱟᱡᱮ ᱤᱧᱟᱹᱜ ᱵᱷᱤᱰᱤᱭᱳ ᱫᱚ ᱟᱯᱞᱳᱰᱚᱜᱼᱟ ᱢᱮᱱᱛᱮ, 8:30 ᱵᱟᱡᱮ ᱟᱯᱞᱳᱰᱚᱜᱼᱟ, ᱚᱱᱟ ᱠᱷᱟᱹᱛᱤᱨ ᱛᱮ 8:30 ᱵᱟᱡᱮ DML ᱭᱟ ᱯᱷᱤᱨ ᱞᱚᱠᱥᱢᱚᱱ ᱢᱟᱱᱰᱤ ᱥᱟᱨᱪ ᱛᱟᱵᱚᱱ ᱯᱮ, ᱤᱧᱟᱹᱜ ᱵᱷᱤᱰᱤᱭᱳ ᱯᱮ ᱧᱟᱢ ᱫᱟᱲᱮᱭᱟᱜᱼᱟ᱾ ᱠᱷᱟᱥ ᱵᱟᱛ ᱫᱚ ᱚᱱᱟ ᱠᱟᱱᱟ ᱠᱤ ᱱᱚᱰᱮ ᱡᱟᱦᱟᱸ ᱢᱤᱱᱟᱹᱧᱟ, ᱢᱤᱫᱴᱟᱝ ᱜᱚᱞᱤ ᱠᱷᱩᱱᱴᱤ ᱢᱮᱱᱟᱜᱼᱟ ᱱᱚᱰᱮ ᱥᱩᱨ ᱨᱮ᱾ ᱛᱚ ᱱᱚᱰᱮᱱᱟᱜ ᱤᱱᱴᱟᱨᱱᱮᱴ ᱥᱯᱤᱰ ᱥᱮ ᱟᱯᱞᱳᱰᱤᱝ ᱥᱯᱤᱰ ᱫᱚ ᱵᱚᱦᱩᱛ ᱡᱚᱵᱚᱨᱡᱚᱥᱛ ᱜᱮᱭᱟ᱾ ᱢᱚᱛᱞᱚᱵ 2, 3, 4 ᱫᱷᱟᱹᱨᱤᱡ ᱦᱚᱸ ᱪᱟᱞᱟᱜ ᱜᱮᱭᱟ ᱟᱯᱞᱳᱰᱤᱝ ᱥᱯᱤᱰ᱾ ᱛᱚ ᱡᱟᱦᱟᱸ ᱛᱤᱱᱟᱹᱜ ᱥᱮᱬᱟ ᱵᱷᱤᱰᱤᱭᱳ ᱜᱮ 10-15 ᱢᱤᱱᱤᱴ ᱠᱷᱟᱱ ᱛᱮᱜᱮ ᱟᱨᱟᱢ ᱥᱮ ᱟᱯᱞᱳᱰᱚᱜᱼᱟ᱾ ᱛᱚ ᱥᱮᱛᱟᱜ ᱡᱟᱥᱴ ᱱᱚᱰᱮᱧ ᱦᱤᱡᱩᱜᱼᱟ, ᱱᱤᱛᱚᱜ ᱵᱟᱡᱟᱜ ᱠᱟᱱᱟ 6:30 ᱭᱟ ᱯᱷᱤᱨ 7 ᱵᱟᱡᱟᱜ ᱠᱟᱱᱟ᱾ ᱛᱚ ᱤᱧᱟᱹᱜ ᱵᱷᱤᱰᱤᱭᱳ ᱚᱞᱨᱮᱰᱤ ᱤᱧ ᱯᱟᱵᱽᱞᱤᱠ ᱨᱤᱧ, ᱢᱟᱱᱮ ᱥᱤᱰᱤᱭᱩᱞ ᱨᱤᱧ ᱞᱟᱜᱟᱣ ᱟᱠᱟᱫᱟ, ᱛᱟᱠᱤ ᱟᱯᱮ 8:30 ᱵᱟᱡᱮ ᱟᱨᱟᱢ ᱥᱮ ᱵᱷᱤᱰᱤᱭᱳ ᱯᱮ ᱧᱮᱞ ᱫᱟᱲᱮᱭᱟᱜ ᱢᱟ᱾ ᱵᱟᱫ ᱵᱟᱹᱠᱤ ᱢᱟ ᱡᱚᱛᱚ ᱱᱟᱯᱟᱭ ᱜᱮ᱾ ᱛᱚ ᱴᱷᱤᱠ ᱜᱮᱭᱟ, ᱛᱟᱦᱚᱞᱮ ᱤᱧ ᱚᱲᱟᱜ ᱥᱮᱫ ᱤᱧ ᱪᱟᱞᱟᱜᱼᱟ ᱟᱨ ᱪᱟᱞᱟᱣ ᱠᱟᱛᱮ ᱢᱤᱫᱴᱟᱝ ᱱᱟᱣᱟ ᱵᱞᱚᱜ ᱥᱴᱟᱨᱴ ᱦᱩᱭᱩᱜᱼᱟ᱾ ᱟᱨ ᱛᱮᱦᱮᱧ ᱫᱚ ᱠᱟᱲᱠᱮᱰᱤ ᱞᱤᱧ ᱪᱟᱞᱟᱜ ᱠᱟᱱᱟ ᱦᱟᱸᱜ, ᱪᱤᱠᱟᱹᱛᱮ ᱥᱤᱢᱟ ᱚᱲᱟᱜ ᱪᱟᱞᱟᱜ ᱥᱟᱱᱟᱭᱮ ᱠᱟᱱᱟ, ᱚᱱᱟ ᱫᱚ ᱦᱤᱡᱩᱜ ᱠᱟᱱ ᱵᱞᱚᱜ ᱨᱮᱯᱮ ᱧᱮᱞᱟ ᱦᱟᱸᱜ᱾ ᱵᱟᱭ ᱵᱟᱭ᱾